ᱳᱰᱤᱥᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱯᱚᱱᱚᱛ ᱠᱟᱱᱟ ᱳᱰᱤᱥᱟ᱾ ᱵᱷᱩᱵᱚᱱᱮᱥᱚᱨ ᱳᱰᱤᱥᱟ ᱨᱮᱱᱟᱝ ᱨᱟᱡᱽᱜᱟᱲ ᱠᱟᱱᱟ᱾ ᱵᱷᱩᱵᱚᱱᱮᱥᱚᱨ ᱨᱮ 600ᱴᱤ ᱠᱷᱚᱱ ᱦᱚᱸ ᱡᱟᱹᱥᱛᱤ ᱢᱚᱱᱫᱤᱨ ᱢᱮᱱᱟᱜᱼᱟ, ᱚᱱᱟ ᱛᱷᱚᱨᱚᱝ ᱱᱚᱣᱟ ᱫᱚ ᱢᱚᱱᱫᱤᱨ ᱨᱮᱱᱟᱝ ᱱᱚᱜᱚᱨ ᱠᱚ ᱢᱮᱛᱟᱜ ᱜᱮᱭᱟ᱾ ᱳᱰᱤᱥᱟ ᱨᱮᱱᱟᱝ ᱥᱚᱢᱵᱚᱞᱯᱩᱨ ᱨᱮ ᱢᱮᱱᱟᱜ ᱦᱤᱨᱟᱠᱩᱸᱫ ᱰᱮᱢ ᱫᱷᱟᱹᱨᱛᱤ ᱨᱮᱱᱟᱝ ᱡᱚᱛᱚ ᱠᱷᱚᱱ ᱪᱳᱣᱛᱷᱟ ᱞᱟᱹᱴᱩ ᱵᱚᱲᱚ ᱰᱮᱢ ᱠᱟᱱᱟ᱾ ᱳᱰᱤᱥᱟ ᱯᱩᱭᱞᱩ ᱚᱱᱠᱟᱱ ᱯᱚᱱᱚᱛ ᱠᱟᱱᱟ ᱡᱟᱦᱟᱸ ᱫᱚ ᱵᱷᱟᱨᱚᱛ ᱥᱟᱹᱫᱷᱤᱱ ᱞᱟᱦᱟᱨᱮ ᱵᱷᱟᱥᱟ ᱦᱤᱥᱟᱹᱵ ᱛᱮ ᱨᱟᱡᱽᱡᱚ ᱵᱮᱱᱟᱣ ᱞᱮᱱᱟ 1936 ᱥᱟᱞ ᱨᱮ᱾ ᱳᱰᱤᱥᱟ ᱥᱚᱢᱵᱚᱞᱯᱩᱨ ᱨᱮ ᱢᱮᱱᱟᱜ ᱦᱩᱢᱟ ᱢᱚᱱᱫᱤᱨ ᱯᱨᱤᱛᱷᱤᱵᱤ ᱨᱮᱱᱟᱝ ᱢᱤᱫᱴᱮᱱ ᱢᱟᱛᱨᱚ ᱵᱮᱸᱠᱟ ᱢᱚᱱᱫᱤᱨ ᱠᱟᱱᱟ᱾ ᱳᱰᱤᱥᱟ ᱨᱮ 23 ᱯᱷᱩᱴ ᱞᱟᱹᱴᱩ ᱢᱤᱫᱴᱮᱱ ᱛᱟᱭᱟᱝ ᱢᱮᱱᱟᱭᱟ, ᱡᱟᱦᱟᱸᱭ ᱫᱚ ᱫᱷᱟᱹᱨᱛᱤ ᱨᱮᱱ ᱡᱚᱛᱚ ᱠᱷᱚᱱ ᱞᱟᱹᱴᱩ ᱛᱟᱭᱟᱝ ᱠᱟᱱᱟᱭ᱾ ᱳᱰᱤᱥᱟ ᱨᱟᱡᱽᱡᱚ ᱨᱮ 62 ᱠᱷᱚᱱ ᱦᱚᱸ ᱡᱟᱹᱥᱛᱤ ᱟᱹᱫᱤᱵᱟᱹᱥᱤ ᱢᱮᱱᱟᱜ ᱠᱚᱣᱟ, ᱡᱟᱦᱟᱸ ᱱᱤᱡᱚᱥᱥᱚ ᱨᱚᱲ, ᱞᱟᱸᱫᱟ, ᱮᱱᱮᱡ, ᱥᱮᱨᱮᱧ, ᱟᱹᱨᱤᱪᱟᱹᱞᱤ ᱢᱮᱱᱟᱜ ᱛᱟᱠᱚᱣᱟ᱾ ᱵᱷᱟᱨᱚᱛ ᱨᱮᱱ ᱡᱚᱛᱚ ᱠᱷᱚᱱ ᱢᱟᱨᱟᱝ ᱠᱩᱞ ᱥᱟᱯᱷᱟᱨᱤ, ᱫᱷᱟᱹᱨᱛᱤ ᱨᱮᱱ ᱢᱤᱫᱴᱮᱱ ᱢᱟᱛᱨᱚ ᱯᱩᱸᱰ ᱠᱩᱞ, ᱳᱰᱤᱥᱟ ᱨᱮᱱᱟᱝ ᱱᱚᱱᱫᱚᱱᱠᱟᱱᱟᱱ ᱱᱮᱥᱱᱟᱞ ᱯᱟᱨᱠ ᱨᱮ ᱢᱮᱱᱟᱭᱟ᱾ ᱳᱰᱤᱥᱟ ᱨᱮᱱ 64% ᱦᱚᱲ ᱪᱟᱥᱵᱟᱥ ᱩᱯᱚᱨ ᱱᱤᱨᱵᱷᱚᱨᱥᱤᱞ ᱢᱮᱱᱟᱜ ᱠᱚᱣᱟ᱾ ᱳᱰᱤᱥᱟ ᱨᱮ ᱪᱟᱥᱵᱟᱥ ᱡᱤᱱᱤᱥ ᱠᱚᱫᱚ ᱦᱩᱭᱩᱜ ᱠᱟᱱᱟ ᱦᱩᱲᱩ, ᱟᱹᱠ, ᱟᱨᱚ ᱟᱭᱢᱟ ᱨᱚᱠᱚᱢ ᱡᱤᱱᱤᱥ ᱢᱮᱱᱟᱜ ᱜᱮᱭᱟ᱾ ᱳᱰᱤᱥᱟ ᱡᱚᱛᱚ ᱠᱷᱚᱱ ᱡᱟᱹᱥᱛᱤ ᱮᱞᱩᱢᱤᱱᱤᱭᱟᱢ ᱟᱨ ᱥᱴᱤᱞ ᱩᱛᱯᱟᱫᱚᱠ ᱨᱟᱡᱽᱡᱚ ᱠᱟᱱᱟ᱾ ᱯᱨᱤᱛᱷᱤᱵᱤ ᱨᱮᱱᱟᱝ ᱡᱚᱛᱚ ᱠᱷᱚᱱ ᱢᱟᱨᱟᱝ ᱦᱚᱨᱚ ᱟᱨᱤᱵᱟᱰᱟ ᱳᱰᱤᱥᱟ ᱨᱮ ᱢᱮᱱᱟᱜ ᱠᱚᱣᱟ᱾ ᱯᱨᱤᱛᱷᱤᱵᱤ ᱨᱮᱱᱟᱝ ᱡᱚᱛᱚ ᱠᱷᱚᱱ ᱢᱟᱨᱟᱝ ᱳᱯᱮᱱ ᱛᱷᱤᱭᱮᱴᱟᱨ ᱳᱰᱤᱥᱟ ᱨᱮ ᱢᱮᱱᱟᱜᱼᱟ, ᱡᱟᱦᱟᱸ ᱨᱮ ᱫᱷᱟᱱᱩ ᱡᱟᱛᱨᱟ ᱟᱭᱳᱡᱚᱱ ᱦᱩᱭᱩᱜ ᱜᱮᱭᱟ᱾ ᱳᱰᱤᱥᱟ ᱨᱮ ᱢᱮᱱᱟᱜ ᱦᱤᱢᱟᱭ ᱫᱤᱯ ᱵᱷᱟᱨᱚᱛ ᱨᱮᱱᱟᱝ ᱡᱚᱛᱚ ᱠᱷᱚᱱ ᱡᱟᱹᱥᱛᱤ ᱢᱤᱥᱟᱭᱤᱞ ᱯᱚᱨᱤᱠᱠᱷᱟ ᱫᱤᱯ ᱠᱟᱱᱟ᱾ ᱚᱱᱟ ᱫᱚ APJ Abdul Kalam ᱫᱤᱯ ᱦᱚᱸᱠᱚ ᱢᱮᱛᱟᱜ ᱜᱮᱭᱟ᱾ ᱳᱰᱤᱥᱟ ᱨᱮ ᱢᱮᱱᱟᱜ ᱪᱤᱞᱠᱟ ᱦᱨᱚᱫ ᱯᱨᱤᱛᱷᱤᱵᱤ ᱨᱮᱱᱟᱝ ᱩᱯᱚᱠᱩᱞᱤᱭᱚ ᱞᱮᱜᱩᱱ ᱵᱟ ᱦᱨᱚᱫ ᱠᱚ ᱢᱮᱛᱟᱜ ᱜᱮᱭᱟ᱾ ᱟᱨ ᱱᱚᱣᱟ ᱫᱚ ᱫᱷᱟᱹᱨᱛᱤ ᱨᱮᱱᱟᱜ ᱫᱚᱥᱨᱟ ᱞᱟᱹᱴᱩ ᱦᱨᱚᱫ ᱠᱟᱱᱟ᱾ ᱳᱰᱤᱥᱟ ᱨᱮ ᱢᱮᱱᱟᱜ ᱫᱷᱟᱢᱨᱟ ᱵᱚᱱᱫᱚᱨ ᱵᱷᱟᱨᱚᱛ ᱨᱮᱱᱟᱝ ᱢᱤᱫᱴᱟᱝ ᱠᱷᱟᱸᱫᱽᱨᱤᱝ ᱵᱚᱱᱫᱚᱨ ᱠᱟᱱᱟ᱾ ᱫᱟᱱᱰᱟ, ᱡᱚᱱᱰᱚᱞᱚᱛᱟ ᱟᱨ ᱪᱷᱳ ᱳᱰᱤᱥᱟ ᱨᱮᱱᱟᱝ ᱯᱷᱮᱢᱟᱥ ᱮᱱᱮᱡ ᱠᱟᱱᱟ᱾ ᱵᱷᱟᱨᱚᱛ ᱨᱮᱱᱟᱝ ᱡᱚᱛᱚ ᱠᱷᱚᱱ ᱢᱟᱨᱟᱝ ᱦᱚᱠᱤ ᱥᱴᱮᱰᱤᱭᱟᱢ ᱵᱤᱨᱥᱟ ᱢᱩᱱᱰᱟ ᱤᱱᱴᱟᱨᱱᱮᱥᱱᱟᱞ ᱦᱚᱠᱤ ᱥᱴᱮᱰᱤᱭᱟᱢ ᱳᱰᱤᱥᱟ ᱨᱮᱱᱟᱝ ᱨᱟᱩᱨᱠᱮᱞᱟ ᱨᱮ ᱢᱮᱱᱟᱜᱼᱟ᱾ ᱞᱟᱭᱤᱠ ᱯᱮ, ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱫᱟᱵᱟᱣ ᱠᱟᱜ ᱯᱮ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ᱾